ᱨᱮᱦᱚᱸ ᱡᱮ ᱠᱚᱱᱯᱷᱤᱰᱮᱱᱥ ᱜᱤᱫᱽᱨᱟᱹ ᱠᱚᱣᱟᱜ, ᱡᱮ ᱢᱤᱫᱴᱟᱝ ᱜᱤᱫᱽᱨᱟᱹ ᱪᱮᱫ ᱦᱚᱸ ᱵᱟᱭ ᱥᱮᱬᱟᱭᱮᱫᱟ, ᱚᱱᱟ ᱢᱤᱫᱴᱟᱝ ᱟᱞᱟᱫᱟ ᱡᱤᱱᱤᱥ ᱠᱟᱱᱟ᱾ ᱥᱮᱬᱟᱭᱮᱫᱟᱭ ᱮᱵᱚᱝ ᱵᱟᱨᱭᱟ ᱛᱟᱞᱟᱨᱮ ᱚᱱᱮ ᱡᱮ ᱦᱟᱭᱟᱨ ᱥᱴᱟᱰᱤ ᱡᱮ ᱦᱤᱡᱩᱜ ᱠᱟᱱ ᱫᱚ, ᱩᱱᱠᱩ ᱜᱤᱫᱽᱨᱟᱹ ᱛᱟᱞᱟᱨᱮ ᱡᱟᱦᱟᱸ ᱢᱤᱫᱴᱟᱝ ᱟᱯᱱᱟᱨᱟᱜ ᱚᱦᱚᱝᱠᱟᱨ ᱞᱟᱹᱭ ᱜᱟᱱᱚᱜᱼᱟ, ᱟᱨ ᱵᱟᱝᱠᱷᱟᱱ ᱫᱚ ᱟᱯᱱᱟᱨ ᱡᱮ ᱢᱤᱫᱴᱟᱝ ᱥᱮᱞᱯᱷ ᱠᱚᱱᱯᱷᱤᱰᱮᱱᱥ ᱩᱱᱠᱩ ᱠᱚ ᱧᱟᱢᱮᱫᱼᱟ, ᱱᱚᱣᱟ ᱫᱚ ᱠᱤᱱᱛᱩ ᱟᱹᱰᱤ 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 ᱵᱮᱥᱤ ᱛᱮ ᱱᱩᱠᱩ ᱜᱤᱫᱽᱨᱟᱹ ᱠᱷᱚᱱ ᱦᱚᱸ ᱢᱚᱱᱮ ᱦᱩᱭᱩᱜ ᱠᱟᱱᱟ ᱩᱱᱠᱩ ᱜᱤᱫᱽᱨᱟᱹᱣᱟᱜ ᱠᱚᱱᱯᱷᱤᱰᱮᱱᱥ ᱴᱟᱜ ᱫᱚ ᱟᱨᱦᱚᱸ ᱡᱩᱫᱟᱹ ᱜᱮᱭᱟ᱾ ᱱᱚᱣᱟ ᱨᱮᱱᱟᱜ ᱤᱧ ᱥᱮᱞᱯᱷ ᱥᱴᱟᱰᱤ ᱠᱟᱛᱮᱧ ᱧᱮᱞ ᱠᱮᱫᱟ, ᱩᱱᱠᱩ ᱜᱤᱫᱽᱨᱟᱹ ᱟᱹᱨᱤᱪᱟᱹᱞᱤ ᱠᱚ ᱥᱮᱬᱟ ᱟᱹᱜᱩ ᱠᱟᱫᱟ ᱜᱤᱫᱽᱨᱟᱹ ᱠᱷᱚᱱ᱾ ᱩᱱᱠᱩ ᱜᱤᱫᱽᱨᱟᱹ ᱟᱞᱜᱟᱛᱮ ᱴᱟᱢᱟᱠ ᱛᱩᱢᱫᱟᱜ ᱮᱢ ᱜᱚᱜ ᱟᱠᱚ ᱠᱷᱟᱱ ᱜᱮᱠᱚ ᱨᱩᱭᱮᱫᱟ, ᱠᱤᱱᱛᱩ ᱥᱟᱱᱛᱟᱲ ᱰᱤᱯᱟᱨᱴᱢᱮᱱᱴ ᱨᱮᱱ ᱜᱤᱫᱽᱨᱟᱹ ᱵᱟᱠᱚ ᱨᱩ ᱫᱟᱲᱮᱭᱟᱜ ᱠᱟᱱᱟ᱾ ᱱᱤᱛᱚᱜ ᱟᱞᱮ ᱡᱟᱹᱱᱤᱡ ᱠᱷᱟᱱ ᱯᱷᱨᱮᱥᱟᱨᱥ ᱞᱟᱹᱜᱤᱫ ᱛᱮᱦᱚᱸ ᱜᱤᱫᱽᱨᱟᱹ, ᱢᱟᱱᱮ, ᱴᱟᱢᱟᱠ ᱨᱩᱨᱩ ᱦᱚᱲ ᱵᱷᱟᱲᱟ ᱟᱹᱜᱩ ᱦᱩᱭᱩᱜᱼᱟ᱾ ᱞᱟᱹᱭ ᱨᱮᱱᱟᱜ ᱵᱤᱥᱚᱭ ᱪᱮᱫ ᱞᱟᱠᱪᱟᱨ ᱩᱱᱠᱩ ᱛᱟᱞᱟᱨᱮ ᱢᱮᱱᱟᱜᱼᱟ᱾ ᱥᱮᱨᱮᱧ ᱞᱟᱹᱜᱤᱫ ᱛᱮᱦᱚᱸ ᱚᱱᱠᱟ ᱜᱮ ᱜᱤᱫᱽᱨᱟᱹ ᱠᱚ ᱟᱸᱡᱚᱢᱮᱫᱼᱟ ᱠᱮᱥᱮᱴ ᱨᱮ, ᱢᱮᱱᱠᱷᱟᱱ ᱜᱤᱫᱽᱨᱟᱹ ᱱᱩᱠᱩ ᱫᱚ ᱞᱟᱹᱭ ᱵᱟᱝ ᱦᱩᱭᱩᱜᱼᱟ ᱡᱮ ᱟᱯᱮ ᱥᱮᱨᱮᱧ ᱞᱟᱹᱜᱤᱫ ᱛᱮ ᱱᱚᱝᱠᱟ ᱡᱟᱦᱟᱱᱟᱜ ᱟᱸᱡᱚᱢ ᱠᱟᱛᱮ ᱥᱮᱬᱟ ᱯᱮ᱾ ᱪᱮᱫᱟᱜ ᱩᱱᱠᱩ ᱠᱚ ᱥᱮᱬᱟ ᱟᱹᱜᱩᱭᱮᱫᱼᱟ ᱞᱟᱛᱟᱨ ᱠᱷᱚᱱ? ᱪᱮᱫ ᱦᱩᱭᱩᱜ ᱠᱟᱱᱟ? ᱵᱟᱨᱭᱟ ᱢᱤᱫ ᱥᱟᱶᱛᱮ ᱵᱚᱡᱟᱭ ᱫᱚᱦᱚ ᱦᱩᱭᱩᱜ ᱠᱟᱱᱟ᱾ ᱢᱤᱫᱴᱟᱝ ᱦᱩᱭᱩᱜ ᱠᱟᱱᱟ ᱠᱟᱞᱪᱟᱨ ᱵᱟᱧᱪᱟᱜ ᱠᱟᱱᱟ, ᱟᱨ ᱱᱚᱛᱮ ᱮᱰᱩᱠᱮᱥᱚᱱ ᱦᱚᱸ ᱦᱩᱭᱩᱜ ᱠᱟᱱᱟ᱾ ᱩᱱᱠᱩ ᱜᱤᱫᱽᱨᱟᱹ ᱥᱚᱢᱟᱡᱽ ᱨᱮ ᱨᱩᱣᱟᱹᱲ ᱠᱟᱛᱮ ᱛᱤᱥ ᱦᱚᱸ ᱴᱟᱢᱟᱠ ᱜᱚᱜ ᱵᱟᱠᱚ ᱞᱟᱡᱟᱜᱼᱟ, ᱥᱮ ᱟᱠᱷᱲᱟ ᱨᱮ ᱥᱮᱨᱮᱧ ᱵᱟᱠᱚ ᱞᱟᱡᱟᱜᱼᱟ᱾ ᱠᱷᱟᱱ ᱪᱮᱫ ᱵᱟᱧᱪᱟᱜᱼᱟ? ᱡᱟᱹᱛᱤ ᱵᱟᱧᱪᱟᱜᱼᱟ, ᱥᱚᱢᱟᱡᱽ ᱵᱟᱧᱪᱟᱜᱼᱟ, ᱥᱮᱪᱮᱫ ᱡᱟᱦᱟᱸ ᱠᱟᱛᱷᱟ ᱵᱚᱱ ᱞᱟᱹᱭᱫᱟ, ᱥᱤᱠᱷᱱᱟᱹᱛ ᱦᱚᱸ ᱦᱩᱭᱩᱜ ᱠᱟᱱᱟ᱾ ᱟᱯᱱᱟᱨᱟᱜ ᱯᱟᱹᱨᱥᱤ ᱛᱮ ᱥᱮ ᱟᱭᱳ ᱟᱲᱟᱝ ᱛᱮ ᱯᱟᱲᱦᱟᱣ ᱨᱮᱱᱟᱜ ᱱᱚᱣᱟ ᱢᱤᱫᱴᱟᱝ ᱵᱤᱨᱟᱴ ᱯᱷᱟᱭᱫᱟ᱾ ᱟᱢ ᱞᱟᱹᱜᱤᱫ ᱟᱫᱚ ᱥᱚᱢᱟᱡᱽ ᱞᱟᱹᱜᱤᱫ ᱪᱤᱱᱛᱟᱹ ᱵᱟᱝ ᱦᱩᱭᱩᱜ ᱛᱟᱢᱟ᱾ ᱮᱴᱟᱜ ᱯᱟᱹᱨᱥᱤ ᱛᱮ ᱡᱚᱠᱷᱚᱱᱮᱢ ᱦᱟᱨᱟᱜᱼᱟ, ᱟᱢ ᱨᱚᱵᱤᱱᱫᱨᱚ ᱥᱚᱝᱜᱤᱛ ᱮᱢ ᱥᱮᱬᱟᱭᱟ, ᱚᱸᱰᱮ ᱟᱢ ᱫᱩᱨᱜᱟᱹ ᱯᱩᱡᱟᱹ ᱨᱮ ᱩᱱᱠᱩᱣᱟᱜ ᱮᱱᱮᱡ ᱥᱮᱬᱟ ᱦᱩᱭᱩᱜ ᱛᱟᱢᱟ, ᱮᱢᱟᱱ ᱥᱮᱬᱟ ᱦᱩᱭᱩᱜ ᱛᱟᱢᱟ᱾ ᱚᱱᱟ ᱞᱮᱠᱟᱛᱮ ᱟᱢ ᱪᱮᱫ ᱮᱢ ᱪᱤᱠᱟᱹᱭᱟ? ᱟᱨ ᱢᱤᱫᱴᱟᱝ ᱡᱷᱚᱛᱚ ᱠᱷᱚᱱ ᱡᱟᱦᱟᱸ ᱢᱟᱨᱟᱝ ᱡᱤᱱᱤᱥ ᱦᱩᱭᱩᱜ ᱠᱟᱱᱟ, ᱟᱢ ᱮᱴᱟᱜ ᱠᱟᱞᱪᱟᱨ ᱨᱮᱱᱟᱜ ᱤᱫᱤ ᱠᱟᱛᱮ ᱟᱢ ᱚᱞ ᱦᱩᱭᱩᱜ ᱛᱟᱢᱟ, ᱡᱟᱦᱟᱸ ᱫᱚ ᱟᱢ ᱛᱤᱥ ᱦᱚᱸ ᱵᱟᱢ ᱯᱨᱮᱠᱴᱤᱥ ᱠᱟᱫᱟ ᱟᱛᱳ ᱨᱮ, ᱚᱲᱟᱜ ᱨᱮ᱾ ᱛᱟᱦᱚᱞᱮ ᱟᱢ ᱫᱚ ᱚᱸᱰᱮ ᱫᱚ ᱚᱴᱳᱢᱮᱴᱤᱠ ᱪᱮᱫ ᱪᱤᱠᱟᱹᱜ ᱛᱟᱢᱟ? ᱟᱢᱟᱜ ᱫᱚ ᱡᱟᱦᱟᱸ ᱱᱚᱞᱮᱡᱽ, ᱡᱟᱦᱟᱸ ᱠᱟᱞᱪᱟᱨᱟᱞ ᱱᱚᱞᱮᱡᱽ ᱦᱩᱭᱩᱜ, ᱯᱨᱮᱠᱴᱤᱥ ᱱᱚᱞᱮᱡᱽ ᱦᱩᱭᱩᱜ, ᱡᱤᱱᱟᱹᱢᱟᱱ ᱡᱟᱦᱟᱸ ᱱᱚᱞᱮᱡᱽ, ᱚᱱᱟ ᱠᱤᱱᱛᱩ ᱟᱢ ᱴᱷᱮᱱ ᱫᱚ ᱡᱤᱨᱳ ᱛᱟᱦᱮᱱᱟ᱾ ᱚᱲᱟᱜ ᱵᱷᱤᱛᱤᱨ ᱨᱮ ᱟᱢ ᱫᱚᱢ ᱵᱟᱲᱟᱭᱟ ᱡᱮ ᱦᱟᱯᱲᱟᱢ ᱠᱚ ᱚᱠᱟ ᱞᱮᱠᱟ ᱠᱚ ᱪᱚᱰᱚᱨ ᱟᱠᱚᱣᱟ, ᱢᱮᱱᱠᱷᱟᱱ ᱢᱤᱫᱴᱟᱝ ᱚᱲᱟᱜ ᱵᱷᱤᱛᱤᱨ ᱨᱮ ᱚᱸᱰᱮ ᱡᱟᱦᱟᱸ ᱞᱚᱠᱠᱷᱤ ᱯᱩᱡᱟᱹ ᱦᱩᱭᱩᱜ ᱟᱨ ᱵᱟᱝᱠᱷᱟᱱ ᱫᱚ ᱠᱟᱹᱞᱤ ᱯᱩᱡᱟᱹ ᱦᱩᱭᱩᱜ, ᱚᱱᱟ ᱚᱲᱟᱜ ᱵᱷᱤᱛᱤᱨ ᱨᱮ ᱪᱮᱫ ᱠᱚ ᱪᱤᱠᱟᱹᱭᱟ, ᱚᱱᱟ ᱫᱚ ᱠᱤᱱᱛᱩ ᱟᱢ ᱫᱚ ᱵᱟᱢ ᱵᱟᱲᱟᱭᱟ᱾ ᱢᱤᱫᱴᱟᱝ ᱜᱤᱫᱽᱨᱟᱹ ᱮᱴᱟᱜ ᱠᱷᱚᱱ ᱫᱚ ᱟᱢ ᱫᱚᱭ ᱞᱟᱦᱟᱱᱛᱤ ᱜᱮᱭᱟ᱾ ᱟᱫᱚ ᱤᱧ ᱫᱚ ᱚᱱᱟ ᱠᱟᱛᱷᱟ ᱫᱚ ᱵᱟᱹᱧ ᱞᱟᱹᱭᱫᱟ, ᱞᱟᱹᱭᱫᱟᱹᱧ ᱚᱱᱮ ᱡᱮ ᱜᱤᱫᱽᱨᱟᱹ ᱯᱨᱚᱯᱷᱤᱴ ᱪᱮᱫ ᱠᱚ ᱦᱤᱡᱩᱜ ᱠᱟᱱᱟ, ᱱᱚᱣᱟᱧ ᱧᱮᱞᱮᱫ ᱠᱚᱣᱟ᱾ ᱛᱚ ᱱᱚᱣᱟ ᱢᱤᱫᱴᱟᱝ ᱟᱵᱚ ᱵᱚᱱ ᱥᱚᱢᱟᱡᱽ ᱨᱮᱵᱚᱱ ᱧᱟᱢ ᱫᱟᱲᱮᱭᱟᱜ ᱠᱟᱱᱟ᱾ ᱟᱨ ᱚᱱᱟ ᱥᱟᱶ ᱥᱟᱶᱛᱮ ᱪᱮᱫ ᱫᱚᱨᱠᱟᱨᱚᱜ ᱠᱟᱱᱟ? ᱱᱚᱣᱟ ᱥᱮᱪᱮᱫ ᱫᱚ ᱥᱟᱱᱛᱟᱲᱤ ᱯᱟᱹᱨᱥᱤ ᱛᱮ ᱥᱮᱪᱮᱫ ᱞᱮᱠᱷᱟᱱ ᱪᱮᱫ ᱦᱩᱭ ᱫᱟᱲᱮᱭᱟᱜᱼᱟ? ᱵᱩᱫᱽᱫᱷᱤ ᱩᱛᱱᱟᱹᱣ ᱢᱟ ᱦᱩᱭᱩᱜ ᱜᱮ, ᱥᱟᱶ ᱥᱟᱶᱛᱮ ᱮᱴᱟᱜ ᱯᱟᱹᱨᱥᱤ ᱡᱚᱠᱷᱚᱱ ᱛᱚᱨᱡᱚᱢᱟᱢ ᱪᱟᱞᱟᱜᱼᱟ, ᱵᱟᱨ ᱵᱟᱨ ᱠᱟᱛᱷᱟ ᱦᱤᱡᱩᱜ ᱠᱟᱱᱟ ᱡᱮ ᱮᱴᱟᱜ ᱯᱟᱹᱨᱥᱤ ᱛᱚᱨᱡᱚᱢᱟ ᱟᱹᱜᱩ ᱦᱩᱭᱩᱜᱼᱟ, ᱮᱢᱟᱱ ᱟᱹᱜᱩ ᱦᱩᱭᱩᱜᱼᱟ᱾ ᱱᱚᱣᱟ ᱡᱚᱠᱷᱚᱱ ᱛᱚᱨᱡᱚᱢᱟᱢ ᱪᱟᱞᱟᱜᱼᱟ, ᱮᱱᱠᱷᱟᱱ ᱫᱚ ᱟᱢᱟᱜ ᱡᱟᱦᱟᱸ ᱢᱩᱲᱩᱫ ᱡᱟᱦᱟᱸ ᱟᱢᱟᱜ ᱯᱟᱹᱨᱥᱤ ᱠᱟᱱ ᱛᱟᱢᱟ, ᱡᱟᱦᱟᱸ ᱨᱮ ᱟᱢᱮᱢ ᱛᱚᱨᱡᱚᱢᱟ ᱟᱹᱜᱩᱭ ᱞᱟᱹᱜᱤᱫ, ᱵᱟᱝᱠᱷᱟᱱ ᱫᱚ ᱡᱟᱦᱟᱸ ᱠᱷᱚᱱ ᱟᱢᱮᱢ ᱛᱚᱨᱡᱚᱢᱟᱭ ᱞᱟᱹᱜᱤᱫ, ᱱᱚᱣᱟ ᱨᱮ ᱠᱤᱱᱛᱩ ᱢᱤᱫᱴᱟᱝ ᱵᱷᱤᱛ, ᱨᱮᱦᱮᱫ ᱢᱤᱫᱴᱟᱝ ᱟᱢᱮᱢ ᱧᱟᱢ ᱫᱟᱲᱮᱭᱟᱜᱼᱟ, ᱮᱵᱚᱝ ᱮᱴᱟᱜ ᱯᱟᱹᱨᱥᱤ ᱟᱞᱜᱟ ᱛᱮ ᱵᱩᱡᱷᱟᱹᱣ ᱫᱟᱲᱮᱭᱟᱜᱼᱟ᱾ ᱫᱚᱥᱟᱨ ᱠᱟᱛᱷᱟ ᱦᱩᱭᱩᱜ ᱠᱟᱱᱟ, ᱱᱩᱠᱩ ᱜᱤᱫᱽᱨᱟᱹ ᱡᱚᱠᱷᱚᱱ ᱦᱟᱯᱮᱱ ᱠᱚ ᱵᱮᱠᱟᱨᱚᱜᱼᱟ, ᱮᱢᱟᱱᱚᱜᱼᱟ ᱠᱚ, ᱱᱩᱠᱩ ᱠᱤᱱᱛᱩ ᱤᱭᱟᱹᱨᱮ, ᱵᱮᱵᱽᱥᱟ ᱨᱮ ᱡᱩᱫᱤ ᱠᱚ ᱪᱟᱞᱟᱜᱼᱟ ᱡᱟᱦᱟᱸ ᱛᱤᱥ, ᱮᱴᱟᱜ ᱥᱚᱵᱫᱚ ᱵᱟᱠᱚ ᱵᱮᱵᱚᱦᱟᱨᱟ᱾ ᱱᱩᱠᱩ ᱴᱷᱮᱱ ᱫᱚ ᱛᱩᱲᱤ ᱜᱮ ᱵᱟᱴᱱᱟ ᱫᱚ ᱵᱟᱴᱱᱟ ᱜᱮᱠᱚ ᱞᱟᱹᱭ ᱞᱟᱹᱜᱤᱫᱚᱜᱼᱟ᱾ ᱛᱚ ᱱᱚᱝᱠᱟᱱᱟᱜ ᱠᱟᱛᱷᱟ, ᱢᱟᱱᱮ ᱵᱮᱵᱽᱥᱟᱭ ᱨᱮᱦᱚᱸ ᱟᱨ ᱵᱟᱝᱠᱷᱟᱱ ᱫᱚ ᱫᱤᱱᱟᱹᱢᱟᱱ ᱡᱤᱭᱚᱱ ᱨᱮ ᱡᱟᱦᱟᱸ ᱫᱚ ᱢᱟᱨᱮ ᱠᱟᱛᱷᱟ ᱟᱨ ᱵᱟᱝᱠᱷᱟᱱ ᱫᱚ ᱥᱩᱫᱽᱫᱷᱚ ᱡᱟᱦᱟᱸ ᱥᱟᱱᱛᱟᱲᱤ ᱯᱟᱹᱨᱥᱤ, ᱱᱚᱣᱟ ᱠᱤᱱᱛᱩ ᱡᱤᱭᱟᱹᱲ ᱤᱫᱤᱜᱼᱟ᱾